ᱟᱵᱚ ᱵᱷᱤᱛᱤᱨ ᱨᱮᱜᱮ ᱢᱮᱱᱟᱜ ᱠᱚᱣᱟ ᱦᱚᱲ᱾ ᱱᱚᱣᱟ ᱚᱞ ᱪᱤᱠᱤ ᱵᱟᱝ ᱯᱟᱲᱦᱟᱣ ᱦᱚᱪᱚ ᱨᱮᱭᱟᱜ ᱟᱵᱚ ᱮᱴᱟᱜ ᱫᱚ ᱵᱤᱨᱳᱫᱷᱤ ᱫᱚ ᱵᱟᱹᱱᱩᱜ ᱠᱚᱣᱟ, ᱟᱵᱚ ᱥᱚᱢᱟᱡᱽ ᱨᱮᱜᱮ ᱢᱮᱱᱟᱜ ᱠᱚᱣᱟ᱾ ᱥᱟᱶᱛᱟ ᱡᱮᱢᱚᱱ ᱨᱚᱯᱷᱟᱜ ᱢᱟ, ᱥᱟᱶᱛᱟ ᱛᱤᱥ ᱦᱚᱸ ᱟᱞᱚᱯᱮ ᱟᱹᱲᱡᱟᱹᱣ ᱦᱚᱴᱚ ᱠᱟᱜᱼᱟ᱾ ᱞᱟᱦᱟᱱᱛᱤ ᱨᱮᱭᱟᱜ ᱢᱤᱫᱴᱟᱝ ᱥᱤᱞᱮᱵᱟᱥ ᱠᱚ ᱵᱮᱱᱟᱣ ᱢᱟ᱾ ᱮᱠ ᱠᱞᱟᱥ ᱨᱮ ᱚᱠᱟ ᱯᱚᱛᱚᱵ ᱯᱟᱲᱦᱟᱣᱟ, ᱫᱩ ᱠᱞᱟᱥ ᱨᱮ ᱚᱠᱟ, ᱛᱤᱱ ᱠᱞᱟᱥ ᱨᱮ ᱚᱠᱟ, ᱪᱟᱨ ᱠᱞᱟᱥ ᱨᱮ ᱚᱠᱟ, ᱛᱚᱵᱮ ᱛᱚ ᱟᱵᱚᱣᱟᱜ ᱫᱚ ᱱᱟᱢ ᱦᱩᱭᱩᱜᱼᱟ᱾ ᱢᱟᱥᱴᱟᱨ ᱠᱚ ᱵᱟᱦᱟᱞᱤᱜᱼᱟ ᱚᱞ ᱪᱤᱠᱤ ᱨᱮᱱ, ᱚᱠᱚᱭᱟᱜ ᱚᱠᱟ ᱥᱟᱨᱴᱤᱯᱷᱤᱠᱮᱴ ᱮᱢ ᱢᱟᱱᱟᱣᱟ? ᱯᱟᱨᱟᱭᱱᱤᱠ ᱠᱚ ᱟᱠᱚᱣᱟᱜ ᱟᱹᱛᱩ ᱚᱠᱟ ᱞᱮᱠᱟ ᱛᱟᱦᱮᱱᱟ ᱵᱮᱥ, ᱟᱵᱚᱣᱟᱜ ᱥᱚᱝᱥᱠᱟᱨ ᱛᱤᱱᱟᱹᱜ ᱵᱮᱥᱟ, ᱟᱵᱚ ᱫᱚ ᱱᱤᱫᱷᱟᱹᱱ ᱦᱚᱲ ᱫᱚ ᱵᱟᱝ ᱠᱟᱱᱟ ᱵᱚᱱ, ᱟᱵᱚ ᱱᱚᱣᱟ ᱫᱤᱥᱚᱢ ᱨᱮᱱ ᱢᱟᱹᱞᱤᱠ ᱠᱟᱱᱟ ᱵᱚᱱ᱾ ᱱᱮᱦᱚᱨ ᱠᱤᱱᱟ ᱛᱮᱦᱮᱧ ᱟᱵᱚ ᱱᱚᱣᱟ ᱟᱠᱷᱲᱟ ᱨᱤᱱ ᱢᱟᱨᱟᱝ ᱯᱮᱲᱟ ᱢᱟᱱᱚᱛᱟᱱ ᱢᱚᱱᱛᱨᱤ ᱜᱚᱢᱠᱮ ᱟᱵᱚ ᱛᱮᱦᱮᱧᱟᱜ ᱱᱚᱣᱟ ᱟᱵᱚ ᱟᱠᱷᱲᱟ ᱵᱟᱵᱚᱫ ᱟᱵᱚ ᱨᱟᱹᱥᱠᱟᱹ ᱦᱚᱪᱚ ᱞᱮᱠᱟ ᱠᱟᱛᱷᱟ ᱫᱚᱦᱚ ᱞᱟᱜᱟᱫ ᱛᱮᱞᱤᱧ ᱱᱮᱦᱚᱨ ᱠᱤᱱᱟ ᱢᱟᱱᱚᱛᱟᱱ ᱢᱚᱱᱛᱨᱤ ᱜᱚᱢᱠᱮ᱾ ᱵᱟᱠᱷᱟᱱ ᱫᱤᱥᱚᱢ ᱨᱮ ᱡᱩᱫᱤ ᱦᱩᱭᱩᱜ, ᱱᱚᱣᱟ ᱥᱠᱨᱤᱯᱴ ᱚᱞ ᱪᱤᱠᱤ ᱯᱟᱥᱴᱟ ᱜᱮ ᱫᱤᱥᱚᱢ ᱦᱚᱲ ᱫᱚᱠᱚ ᱥᱟᱸᱜᱮ, ᱟᱹᱰᱤ ᱥᱟᱸᱜᱮ, ᱥᱟᱸᱜᱮ ᱫᱚ ᱪᱮᱫ, ᱟᱹᱰᱤ ᱥᱟᱸᱜᱮ᱾ ᱟᱫᱚ ᱚᱱᱠᱟ ᱱᱚᱣᱟ ᱩᱱᱠᱩ ᱫᱟᱯᱟᱞ ᱠᱚ ᱞᱟᱹᱜᱤᱫ ᱦᱚᱸ ᱟᱵᱚ ᱦᱚᱸ ᱚᱱᱠᱟ ᱥᱟᱯᱲᱟᱣ ᱦᱩᱭᱩᱜᱼᱟ᱾ ᱠᱤᱪᱷᱩ ᱜᱟᱱ ᱠᱟᱹᱢᱤ ᱫᱚ ᱥᱟᱶᱛᱟ ᱥᱮᱫ ᱠᱷᱚᱱᱟᱜ ᱫᱚ ᱫᱟᱯᱟᱞ ᱦᱩᱭᱩᱜᱼᱟ᱾ ᱚᱱᱟᱨᱮ ᱥᱚᱨᱠᱟᱨ, ᱚᱱᱟᱨᱮ ᱢᱚᱫᱚᱛ ᱮ ᱧᱟᱢᱟ, ᱫᱟᱲᱮ ᱧᱟᱢᱟ᱾ ᱟᱵᱚ ᱵᱷᱤᱛᱤᱨ ᱨᱮᱜᱮ ᱢᱮᱱᱟᱜ ᱠᱚᱣᱟ ᱦᱚᱲ᱾ ᱱᱚᱣᱟ ᱚᱞ ᱪᱤᱠᱤ ᱵᱟᱝ ᱯᱟᱲᱦᱟᱣ ᱦᱚᱪᱚ ᱨᱮᱭᱟᱜ ᱟᱵᱚ ᱮᱴᱟᱜ ᱫᱚ ᱵᱤᱨᱳᱫᱷᱤ ᱫᱚ ᱵᱟᱹᱱᱩᱜ ᱠᱚᱣᱟ, ᱟᱵᱚ ᱥᱚᱢᱟᱡᱽ ᱨᱮᱜᱮ ᱢᱮᱱᱟᱜ ᱠᱚᱣᱟ᱾ ᱚᱸᱰᱮ ᱫᱚ ᱩᱱᱠᱩ ᱠᱚ ᱪᱮᱫ ᱞᱮᱠᱟ ᱨᱮᱵᱚᱱ ᱫᱟᱯᱟᱞ ᱠᱚᱣᱟ, ᱚᱱᱟ ᱨᱮ ᱟᱵᱚ ᱵᱩᱫᱽᱫᱷᱤ ᱦᱩᱭ ᱟᱵᱚᱱᱟ᱾ ᱚᱱᱟᱛᱮ ᱟᱨᱚ ᱮᱴᱠᱮᱴᱚᱬᱮ ᱦᱩᱭᱩᱜ ᱠᱟᱱᱟ᱾ ᱚᱱᱟᱛᱮ ᱱᱚᱣᱟ ᱥᱟᱱᱟᱢ ᱨᱟᱭᱴᱟᱨ ᱥᱳᱥᱟᱞ ᱨᱮᱱ ᱯᱟᱨᱥᱮᱛ ᱠᱚ, ᱥᱩᱛᱨᱮᱛ ᱠᱚ, ᱠᱩᱫᱩᱢ ᱠᱟᱹᱦᱱᱤ ᱯᱮ ᱚᱞᱟ, ᱚᱱᱠᱟ ᱠᱩᱫᱩᱢ ᱠᱟᱹᱦᱱᱤ ᱯᱮ ᱚᱞ ᱠᱟᱜᱼᱟ, ᱥᱟᱶᱛᱟ ᱡᱮᱢᱚᱱ ᱨᱚᱯᱷᱟᱜ ᱢᱟ, ᱥᱟᱶᱛᱟ ᱛᱤᱥ ᱦᱚᱸ ᱟᱞᱚᱯᱮ ᱟᱹᱲᱡᱟᱹᱣ ᱦᱚᱴᱚ ᱠᱟᱜᱼᱟ᱾ ᱟᱹᱰᱤ ᱢᱩᱥᱠᱤᱞ ᱛᱮ ᱱᱤᱱᱟᱹᱜ ᱡᱷᱟᱹᱞᱤᱡ ᱵᱚᱱ ᱦᱮᱡ ᱟᱠᱟᱱᱟ᱾ ᱟᱨ ᱢᱤᱫ ᱫᱚ ᱵᱚᱱ ᱟᱹᱲᱡᱟᱹᱣ ᱟᱠᱟᱱ ᱠᱷᱟᱱ ᱟᱞᱟᱝ ᱡᱟᱹᱲᱤ ᱱᱟᱹᱲᱤ ᱞᱮᱠᱟ, ᱱᱟ ᱨᱮᱦᱮᱫ ᱧᱟᱢᱚᱜᱼᱟ, ᱱᱟ ᱢᱩᱫᱟᱹᱢ ᱧᱟᱢᱚᱜᱼᱟ, ᱞᱮᱠᱤᱱ ᱫᱟᱨᱮ ᱫᱚᱭ ᱜᱚᱡ ᱜᱚᱫ ᱠᱟᱜᱼᱟ᱾ ᱚᱞ ᱛᱟᱦᱮᱱᱟ, ᱢᱟᱹᱡᱷᱤ ᱯᱟᱨᱜᱟᱱᱟ ᱱᱚᱣᱟ ᱫᱚ ᱠᱮᱴᱮᱡ ᱠᱟᱛᱮ ᱠᱚ ᱨᱚᱲᱟ᱾ ᱟᱨ ᱚᱞ ᱪᱤᱠᱤ ᱡᱟᱦᱟᱸ ᱯᱨᱚᱪᱟᱨᱚᱠ, ᱩᱱᱠᱩ ᱦᱚᱸ ᱚᱞ ᱪᱤᱠᱤ ᱞᱟᱦᱟᱱᱛᱤ ᱨᱮᱭᱟᱜ ᱢᱤᱫᱴᱟᱝ ᱥᱤᱞᱮᱵᱟᱥ ᱠᱚ ᱵᱮᱱᱟᱣ ᱢᱟ᱾ 1 ᱠᱞᱟᱥ ᱨᱮ ᱚᱠᱟ ᱯᱚᱛᱚᱵ ᱯᱟᱲᱦᱟᱣᱟ, 2 ᱠᱞᱟᱥ ᱨᱮ ᱚᱠᱟ, 3 ᱠᱞᱟᱥ ᱨᱮ ᱚᱠᱟ, 4 ᱠᱞᱟᱥ ᱨᱮ ᱚᱠᱟ, ᱛᱚᱵᱮ ᱛᱚ ᱟᱵᱚᱣᱟᱜ ᱫᱚ ᱱᱟᱢ ᱦᱩᱭᱩᱜᱼᱟ᱾ ᱵᱟᱠᱷᱟᱱ ᱛᱮᱦᱮᱧ ᱵᱟᱠᱷᱟᱱ ᱜᱟᱯᱟ ᱱᱤᱥᱪᱤᱛ ᱢᱮᱱᱟᱜᱼᱟ, ᱢᱟᱥᱴᱟᱨ ᱠᱚ ᱵᱟᱦᱟᱞᱤᱜᱼᱟ ᱚᱞ ᱪᱤᱠᱤ ᱨᱮᱱ᱾ ᱚᱠᱚᱭᱟᱜ ᱚᱠᱟ ᱥᱟᱨᱴᱤᱯᱷᱤᱠᱮᱴ ᱮᱢ ᱢᱟᱱᱟᱣᱟ? ᱚᱠᱚᱭ ᱚᱞᱮ ᱵᱟᱲᱟᱭᱟ? ᱚᱠᱟ ᱥᱚᱝᱥᱛᱷᱟ ᱵᱚᱱ ᱢᱟᱱᱟᱣᱮᱭᱟ? ᱱᱚᱰᱮ ᱦᱚᱸ ᱟᱹᱰᱤᱜᱟᱱ ᱥᱚᱝᱥᱛᱷᱟ ᱢᱮᱱᱟᱜᱼᱟ᱾ ᱚᱱᱟᱛᱮ ᱟᱹᱰᱤᱜᱟᱱ ᱡᱟᱜᱮ ᱮᱥᱮᱠᱟ ᱛᱮ ᱚᱱᱟ ᱦᱚᱸ ᱫᱟᱭᱤᱛᱛᱚ ᱢᱮᱱᱟᱜᱼᱟ᱾ ᱴᱨᱮᱱᱤᱝ ᱤᱱᱥᱴᱤᱴᱤᱭᱩᱴ ᱦᱚᱸ ᱚᱱᱠᱟ ᱛᱟᱦᱮᱱ ᱢᱟ, ᱡᱚᱛᱚ ᱦᱚᱲ ᱠᱚ ᱵᱟᱲᱟᱭ ᱢᱟ, ᱱᱚᱰᱮ ᱫᱚ ᱚᱞ ᱪᱤᱠᱤ ᱠᱚ ᱴᱨᱮᱱᱤᱝ ᱠᱚᱣᱟ ᱟᱨ ᱢᱟᱪᱮᱫ ᱱᱚᱰᱮ ᱠᱷᱚᱱᱟᱜ ᱠᱚ ᱚᱰᱚᱠᱚᱜᱼᱟ᱾ ᱚᱱᱟ ᱦᱚᱸ ᱚᱱᱠᱟ ᱥᱟᱯᱲᱟᱣ ᱛᱟᱦᱮᱱ ᱢᱟ᱾ ᱢᱟᱹᱡᱷᱤ ᱯᱟᱨᱟᱱᱤᱠ ᱠᱚ ᱟᱠᱚᱣᱟᱜ ᱟᱹᱛᱩ ᱚᱠᱟ ᱞᱮᱠᱟ ᱛᱟᱦᱮᱱᱟ ᱵᱮᱥ, ᱟᱵᱚᱣᱟᱜ ᱥᱚᱝᱥᱠᱟᱨ ᱛᱤᱱᱟᱹᱜ ᱵᱮᱥᱟ, ᱚᱱᱟᱜᱮ ᱚᱱᱚᱞᱤᱭᱟᱹ ᱦᱚᱸᱠᱚ ᱫᱮᱠᱷᱟᱣ ᱢᱟ᱾ ᱟᱵᱚᱣᱟᱜ ᱥᱚᱝᱥᱠᱟᱨ ᱟᱹᱰᱤ ᱱᱤᱫᱷᱟᱹᱱᱟ᱾ ᱟᱵᱚ ᱫᱚ ᱱᱤᱫᱷᱟᱹᱱ ᱦᱚᱲ ᱫᱚ ᱵᱟᱝ ᱠᱟᱱᱟ ᱵᱚᱱ᱾ ᱟᱵᱚ ᱱᱚᱣᱟ ᱫᱤᱥᱚᱢ ᱨᱮᱱ ᱢᱟᱹᱞᱤᱠ ᱠᱟᱱᱟ ᱵᱚᱱ, ᱚᱛ ᱨᱮᱱ ᱢᱟᱹᱞᱤᱠ ᱠᱟᱱᱟ ᱵᱚᱱ᱾ ᱟᱵᱚᱣᱟᱜ ᱦᱚᱸ ᱱᱟᱜᱟᱢ ᱢᱮᱱᱟᱜᱼᱟ, ᱟᱵᱚᱣᱟᱜ ᱦᱚᱸ ᱨᱟᱭᱨᱤᱛ ᱢᱮᱱᱟᱜᱼᱟ, ᱟᱵᱚ ᱦᱚᱸ ᱫᱷᱚᱨᱚᱢ ᱟᱠᱷᱲᱟ ᱢᱮᱱᱟᱜᱼᱟ, ᱟᱵᱚᱣᱟᱜ ᱦᱚᱸ ᱡᱟᱱᱟᱢ ᱟᱭᱳ ᱟᱲᱟᱝ ᱢᱮᱱᱟᱜᱼᱟ, ᱟᱵᱚᱣᱟᱜ ᱦᱚᱸ ᱛᱤ ᱡᱟᱸᱜᱟ ᱢᱮᱫ ᱢᱩᱴᱷᱟᱹᱱ ᱪᱮᱫ ᱛᱮᱦᱚᱸ ᱵᱟᱵᱚᱱ ᱠᱷᱟᱴᱚᱣᱟ᱾ ᱚᱱᱟᱛᱮ ᱱᱤᱫᱷᱟᱹᱱ ᱟᱞᱚᱯᱮ ᱞᱮᱠᱷᱟᱜᱼᱟ᱾ ᱱᱤᱫᱷᱟᱹᱱ ᱡᱟᱦᱟᱸ ᱛᱤᱱᱟᱹᱜ ᱮᱢ ᱞᱮᱠᱷᱟᱜᱼᱟ, ᱩᱱᱟᱹᱜ ᱜᱮ ᱦᱚᱲ ᱠᱚ ᱱᱤᱫᱷᱟᱹᱱ ᱠᱚ ᱢᱮᱛᱟᱢᱟ᱾ ᱱᱚᱣᱟ ᱫᱤᱥᱚᱢ ᱨᱮᱱ ᱢᱟᱹᱞᱤᱠ ᱠᱟᱱᱟᱢ ᱢᱮᱱᱛᱮ ᱟᱢ ᱦᱚᱸ ᱩᱯᱨᱩᱢᱚᱜ ᱢᱮ, ᱮᱱᱠᱷᱟᱱ ᱦᱚᱲ ᱢᱟᱹᱞᱤᱠ ᱠᱚ ᱢᱮᱛᱟᱢᱟ, ᱵᱟᱠᱷᱟᱱ ᱛᱤᱥ ᱦᱚᱸ ᱵᱟᱠᱚ ᱢᱮᱛᱟᱢᱟ᱾ ᱚᱱᱟᱛᱮ ᱢᱟ ᱥᱟᱱᱟᱢ ᱛᱮᱦᱮᱧᱟᱜ ᱢᱟᱹᱡᱷᱤ ᱠᱚ ᱠᱚ ᱦᱮᱡ ᱟᱠᱟᱱ, ᱮᱥᱮᱠᱟ ᱠᱚᱦᱚᱸ ᱠᱚ ᱦᱮᱡ ᱟᱠᱟᱱ, ᱯᱟᱨᱥᱮᱛ ᱠᱚ, ᱥᱩᱛᱨᱮᱛ ᱠᱚ, ᱮᱴᱟᱜ ᱥᱚᱥᱮᱱ, ᱱᱚᱣᱟ ᱥᱟᱶᱛᱟ ᱥᱟᱢᱴᱟᱣ ᱞᱟᱹᱜᱤᱫ, ᱱᱚᱣᱟ ᱥᱟᱶᱛᱟ ᱫᱤᱥᱟᱹ ᱞᱟᱦᱟᱱᱛᱤ ᱞᱟᱹᱜᱤᱫ ᱨᱟᱭᱴᱟ ᱥᱮ ᱥᱚᱥᱮᱱ ᱠᱷᱚᱱ ᱟᱹᱰᱤ ᱫᱤᱱ ᱥᱟᱨᱦᱟᱣ ᱯᱮᱭᱟ᱾ ᱚᱱᱠᱟᱱ ᱯᱚᱛᱚᱵ ᱯᱮ ᱚᱞᱟ, ᱡᱟᱛᱮ ᱟᱵᱚᱣᱟᱜ ᱥᱟᱶᱛᱟ ᱨᱚᱯᱷᱟᱜ ᱢᱟ, ᱟᱵᱚᱣᱟᱜ ᱫᱤᱥᱚᱢ ᱛᱟᱞᱟᱨᱮ ᱚᱱᱚᱞᱤᱭᱟᱹ ᱢᱟᱫᱽᱫᱷᱚᱢ ᱛᱮᱦᱚᱸ ᱵᱮᱥ ᱫᱮᱠᱷᱟᱜ ᱢᱟ᱾ ᱱᱚᱣᱟ ᱢᱮᱱ ᱠᱟᱛᱮ ᱠᱟᱛᱷᱟ ᱞᱤᱧ ᱢᱩᱪᱟᱹᱫᱟ᱾ ᱢᱟ ᱡᱚᱛᱚ ᱠᱚ ᱡᱚᱦᱟᱨ᱾